ᱦᱮᱸ ᱵᱚᱭᱦᱟ ᱠᱚ, ᱦᱟᱱᱮ ᱧᱮᱞ ᱯᱮ, ᱟᱹᱰᱤ ᱢᱚᱡᱽ ᱫᱨᱤᱥᱥᱚ ᱧᱮᱞᱚᱜ ᱠᱟᱱᱟ, ᱡᱩᱢ ᱠᱟᱛᱮ ᱧᱮᱞ ᱯᱮ, ᱮᱠᱵᱟᱨᱮ, ᱮᱠᱵᱟᱨᱮ ᱧᱮᱞ ᱯᱮ, ᱦᱟᱱᱮ ᱟᱹᱰᱤ ᱢᱚᱡᱽ ᱧᱮᱞᱚᱜ ᱠᱟᱱᱟ, ᱠᱤᱱᱛᱩ ᱫᱟᱜ ᱦᱤᱡᱩᱜ ᱠᱟᱱᱟ ᱥᱮᱨᱢᱟ ᱠᱷᱚᱱ, ᱚᱠᱟ ᱥᱮᱫ ᱭᱟᱨ? ᱦᱟᱱᱛᱮ ᱭᱟ, ᱦᱟᱱᱛᱮ᱾ ᱳ ᱵᱷᱟᱭ, ᱦᱟᱱᱮ ᱥᱮ ᱦᱚᱭ ᱫᱟᱜ, ᱠᱤᱱᱛᱩ ᱦᱟᱱᱮ ᱦᱟᱱᱛᱮ ᱨᱟᱲᱟᱜ ᱥᱮ ᱠᱟᱱᱟ᱾ ᱫᱮᱠᱷᱟ ᱡᱟᱭ, ᱮᱠᱵᱟᱨᱮ᱾ ᱢᱚᱡᱽ ᱛᱮᱯᱮ ᱧᱮᱞᱟ, ᱢᱚᱡᱽ ᱛᱮ, ᱮᱠᱵᱟᱨᱮ ᱦᱟᱱᱮ᱾ ᱦᱟᱱᱛᱮ ᱨᱤᱢᱤᱞ ᱠᱟᱫᱟ ᱭᱟ, ᱦᱟᱱᱮ ᱦᱟᱱᱛᱮ ᱞᱮᱴᱟᱜ ᱠᱟᱱᱟ, ᱦᱟᱱᱮ ᱦᱚᱲ ᱠᱚ ᱧᱮᱞᱮᱫ ᱠᱟᱱ, ᱚᱱᱟ ᱠᱚᱫᱚ ᱞᱮᱴᱟ ᱠᱚ ᱥᱟᱵᱟ, ᱠᱤᱱᱛᱩ ᱦᱟᱱᱟ ᱫᱚ ᱵᱟᱜᱟᱱ ᱠᱟᱱᱟ᱾ ᱟᱪᱪᱷᱟ, ᱴᱷᱤᱠ ᱜᱮᱭᱟ᱾ ᱦᱟᱹᱱᱤ ᱦᱚᱲ ᱫᱚ ᱟᱭᱢᱟ ᱰᱟᱦᱟᱨ ᱛᱮ, ᱦᱟᱹᱱᱤ ᱦᱚᱲ ᱫᱚ ᱧᱮᱞᱮ ᱯᱮ, ᱦᱟᱹᱱᱤ, ᱦᱟᱹᱱᱤ ᱫᱟᱹᱲ ᱫᱟᱭ, ᱫᱟᱹᱲ ᱫᱟᱭ, ᱫᱟᱜ ᱦᱤᱡᱩᱜ ᱠᱟᱱᱟ᱾ ᱦᱟᱹᱱᱤ ᱟᱞᱮ ᱫᱚ ᱵᱟᱭ ᱫᱟᱹᱲ ᱫᱟ, ᱠᱤᱱᱛᱩ ᱵᱟᱭ ᱫᱟᱹᱲᱟ᱾ ᱦᱟᱹᱱᱤ ᱧᱮᱞᱮ ᱯᱮ, ᱦᱟᱹᱱᱤ ᱫᱟᱹᱲ ᱫᱟᱭ, ᱫᱟᱹᱲ ᱫᱟᱭ, ᱫᱟᱹᱲ ᱫᱟᱭ᱾ ᱟᱪᱪᱷᱟ, ᱴᱷᱤᱠ ᱜᱮᱭᱟ᱾ ᱦᱟᱭ, ᱦᱮᱞᱳ, ᱱᱚᱢᱚᱥᱠᱟᱨ, ᱡᱚᱦᱟᱨ, ᱟᱫᱟᱵ, ᱟᱥᱥᱟᱞᱟᱢᱩ ᱟᱞᱟᱭᱠᱩᱢ, ᱡᱚᱛᱚ ᱠᱚᱜᱮ᱾ ᱱᱤᱛᱚᱜ ᱯᱮ ᱧᱮᱞ ᱧᱟᱢ ᱮᱫᱟ ᱟᱞᱮᱭᱟᱜ, ᱢᱟᱱᱮ, ᱟᱵᱚᱣᱟᱜ ᱥᱮᱨᱢᱟ ᱫᱚ ᱟᱹᱰᱤ ᱢᱚᱡᱽ ᱥᱟᱯᱷᱟᱭᱮᱱᱟ᱾ ᱥᱟᱯᱷᱟᱭᱮᱱᱟ᱾ ᱟᱹᱰᱤ ᱢᱚᱡᱽ ᱦᱚᱭ ᱫᱟᱭ, ᱨᱮᱭᱟᱲ ᱜᱮ᱾ ᱵᱚᱛᱚᱨ ᱛᱮ ᱫᱟᱹᱲ ᱠᱮᱫᱟᱭ᱾ ᱱᱩᱠᱤᱱ ᱵᱟᱨ ᱦᱚᱲ ᱠᱤᱱ ᱵᱟᱧᱪᱟᱣ ᱦᱮᱡ ᱠᱟᱛᱮ ᱠᱤᱱ ᱦᱮᱡ ᱠᱟᱱᱟ᱾ ᱳ, ᱱᱩᱠᱤᱱ ᱢᱮᱱᱟᱜ ᱦᱮᱡ ᱠᱟᱛᱮ ᱛᱟᱦᱮᱸ ᱠᱟᱱ ᱡᱟᱭᱜᱟ᱾ ᱦᱟᱹᱱᱠᱩ ᱯᱮ ᱧᱮᱞ ᱧᱟᱢᱮᱫ ᱠᱚᱣᱟ, ᱳ, ᱯᱟᱯᱟ ᱧᱮᱞ ᱧᱟᱢᱮᱫ ᱠᱚᱣᱟ, ᱦᱟᱯᱮ ᱧᱩᱛᱩᱢ ᱜᱮ᱾ ᱦᱟᱹᱱᱠᱩ ᱯᱮ ᱧᱮᱞ ᱧᱟᱢᱮᱫ ᱠᱚᱣᱟ, ᱚᱱᱛᱮ ᱦᱚᱲ ᱠᱚ ᱰᱟᱝᱨᱟ ᱠᱚ ᱨᱩᱣᱟᱹᱲᱮᱫ ᱠᱚᱣᱟ, ᱚᱲᱟᱜ ᱠᱚ ᱤᱫᱤᱭᱮᱫ ᱠᱚᱣᱟ᱾ ᱵᱚᱛᱚᱨ ᱱᱟᱠᱚ ᱩᱱᱠᱩ ᱦᱚᱸ᱾ ᱟᱭᱢᱟ ᱰᱟᱝᱨᱟ, ᱢᱮᱨᱚᱢ, ᱵᱷᱤᱰᱤ, ᱡᱚᱛᱚ ᱜᱮ ᱢᱮᱱᱟᱜ ᱠᱚᱣᱟ᱾ ᱚᱲᱟᱜ ᱠᱚ ᱤᱫᱤᱭᱮᱫ ᱠᱚᱣᱟ ᱩᱱᱠᱩ ᱫᱚ ᱫᱟᱜ ᱵᱚᱛᱚᱨ ᱛᱮ᱾ ᱱᱩᱠᱤᱱ ᱵᱟᱨᱭᱟ ᱦᱚᱲ ᱫᱚ ᱠᱤᱱ ᱨᱟᱹᱥᱠᱟᱹ ᱛᱮᱠᱤᱱ ᱮᱱᱮᱡᱚᱜ ᱠᱟᱱᱟᱭ ᱢᱤᱫ ᱦᱚᱲ ᱫᱚ᱾ ᱟᱹᱰᱤ ᱢᱚᱡᱽ ᱜᱮ ᱮᱱᱮᱡᱚᱜ ᱠᱟᱱᱟ ᱠᱤᱱᱛᱩ ᱦᱟᱡᱟᱠ ᱤᱭᱟᱹ ᱦᱚᱭ ᱥᱮᱥ ᱯᱚᱨᱡᱚᱱᱛᱚ᱾ ᱮᱭ, ᱮᱭ ᱛᱚ, ᱮᱭ ᱛᱚ, ᱦᱚᱭᱮ ᱡᱟᱵᱮ, ᱟᱵᱟᱨ, ᱟᱵᱟᱨ, ᱮᱭ, ᱮᱭ ᱛᱚ᱾ ᱧᱮᱞ ᱠᱮᱫᱟ ᱯᱮ? ᱧᱮᱞ ᱠᱮᱫᱟ ᱯᱮ? ᱛᱤᱱᱟᱹᱜ ᱢᱚᱡᱽ ᱠᱚ ᱮᱱᱮᱡ ᱫᱟᱲᱮᱭᱟᱜ ᱠᱟᱱᱟ᱾ ᱟᱪᱪᱷᱟ᱾ ᱮᱱᱟᱱ ᱠᱤᱱᱛᱩ ᱢᱤᱫᱴᱮᱡ ᱜᱮᱰᱮ ᱞᱮ ᱧᱮᱞ ᱞᱮᱫᱮᱭᱟ, ᱵᱩᱡᱷᱟᱹᱣ? ᱮᱱᱛᱮ ᱢᱮᱱᱠᱷᱟᱱ ᱫᱚ ᱩᱱᱤ ᱜᱮᱰᱮ ᱫᱚ ᱚᱴᱟᱝ ᱱᱟᱭ᱾ ᱚᱴᱟᱝ ᱱᱟᱭ, ᱚᱠᱟᱭᱱᱟᱭ, ᱵᱟᱭ ᱚᱠᱟᱭᱱᱟᱭ᱾ ᱚᱱᱟ ᱫᱚ ᱚᱠᱚᱭᱮ ᱞᱟᱹᱭ ᱟᱵᱚᱱᱟ? ᱩᱱᱤ ᱫᱚ ᱵᱷᱩᱛ ᱜᱮᱰᱮᱭ ᱛᱟᱦᱮᱸ ᱠᱟᱱᱟ᱾ ᱚᱱᱟ ᱫᱚ ᱱᱩᱭ ᱜᱮ ᱯᱟᱥᱮᱡ ᱞᱟᱹᱭ ᱫᱟᱲᱮᱭᱟᱠᱚ ᱠᱟᱱᱟ᱾ ᱞᱟᱹᱭ ᱢᱮᱥᱮ᱾ ᱛᱟᱵᱚᱱ ᱯᱮᱥᱮ, ᱪᱮᱫ ᱞᱮᱠᱟᱛᱮ ᱩᱱᱤ ᱜᱮᱰᱮ ᱚᱠᱟᱭᱱᱟ? ᱟᱫ ᱞᱮᱱᱟᱭ? ᱦᱮᱸ, ᱵᱟᱹᱧ ᱵᱟᱲᱟᱭᱟ ᱤᱧ ᱫᱚ᱾ ᱵᱟᱰᱟᱭᱟᱢ, ᱟᱢ ᱱᱚᱰᱮᱢ ᱫᱩᱲᱩᱵ ᱠᱟᱛᱮᱢ ᱠᱚᱭᱚᱜ ᱠᱟᱜ ᱛᱟᱦᱮᱱᱟ ᱚᱱᱛᱮ᱾ ᱪᱮᱫ ᱪᱚ ᱚᱸᱰᱮ ᱟᱢ ᱡᱟᱹᱫᱩ ᱢᱚᱱᱛᱨᱚ ᱮᱢ ᱯᱟᱲᱦᱟᱣᱮᱫ ᱠᱟᱱ ᱛᱟᱦᱮᱱᱟ᱾ ᱵᱟᱹᱧ ᱫᱟᱲᱮᱭᱟᱜᱼᱟ, ᱡᱟᱹᱫᱩ ᱢᱚᱱᱛᱨᱚ ᱵᱟᱹᱧ ᱫᱟᱲᱮᱭᱟᱜᱼᱟ᱾ ᱚᱠᱟ ᱜᱮᱭᱟᱢ ᱩᱱᱤ ᱜᱮᱰᱮ ᱫᱚ? ᱜᱮᱰᱮ ᱫᱚ᱾ ᱞᱟᱹᱭ ᱢᱮ, ᱥᱟᱹᱨᱤ ᱠᱟᱛᱷᱟ ᱞᱟᱹᱭ ᱢᱮ᱾ ᱱᱚᱰᱮᱢ ᱛᱟᱦᱮᱸ ᱠᱟᱱᱟ, ᱟᱞᱮ ᱞᱮ ᱵᱷᱤᱰᱤᱭᱳᱭᱮᱫ ᱠᱟᱱ ᱛᱟᱦᱮᱱᱟ᱾ ᱟᱨ ᱩᱱᱤ ᱜᱮᱰᱮ ᱦᱟᱸᱰᱮ ᱛᱟᱦᱮᱸ ᱠᱟᱱᱟ᱾ ᱦᱳᱭ᱾ ᱢᱟᱱᱮ? ᱟᱞᱮ ᱫᱚ ᱦᱩᱭᱩᱜ ᱠᱟᱱᱟ, ᱟᱢ ᱪᱮᱫ ᱪᱚᱢ ᱪᱤᱠᱟ ᱠᱮᱫᱟ, ᱚᱱᱟ ᱫᱚ ᱵᱟᱞᱮ ᱵᱟᱰᱟᱭᱟ, ᱟᱢ ᱜᱮᱢ ᱵᱟᱰᱟᱭᱟ, ᱚᱱᱟ ᱞᱟᱹᱭ ᱟᱞᱮ ᱢᱮ᱾ ᱡᱚᱛᱚ ᱥᱟᱹᱨᱤ ᱠᱟᱛᱷᱟ ᱞᱟᱹᱭ ᱢᱮ᱾ ᱥᱤᱠᱟᱨᱚᱜ ᱢᱮ, ᱟᱢ ᱜᱮᱢ ᱛᱟᱦᱮᱸ ᱠᱟᱱᱟ᱾ ᱟᱢ ᱠᱟᱱ ᱜᱮᱭᱟᱢ ᱩᱱᱤ ᱜᱮᱰᱮ᱾ ᱜᱮᱰᱮ᱾ ᱥᱤᱠᱟᱨᱚᱜ ᱢᱮ᱾ ᱜᱩᱰᱩ ᱨᱟᱯᱟᱜ, ᱜᱩᱰᱩ ᱨᱟᱯᱟᱜ, ᱜᱩᱰᱩ ᱨᱟᱯᱟᱜ, ᱜᱩᱰᱩ ᱨᱟᱯᱟᱜ, ᱜᱩᱰᱩ ᱨᱟᱯᱟᱜ᱾ ᱜᱩᱰᱩ, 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 ᱨᱟᱯᱟᱜ, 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 ᱜᱩᱰᱩ ᱨᱟᱯᱟᱜ᱾ ᱜᱮᱰᱮ, ᱜᱮᱰᱮ, ᱜᱩᱰᱩ ᱨᱟᱯᱟᱜ᱾ ᱟᱹᱰᱤ ᱵᱚᱛᱚᱨ ᱥᱟᱰᱮᱭᱮᱱ ᱡᱮ᱾